ᱩᱱᱠᱩ ᱯᱩᱨᱟᱹ ᱡᱳᱨᱥᱳᱨ ᱠᱚ ᱪᱷᱩᱴᱟᱹᱣ ᱠᱟᱱᱟ, ᱡᱟᱦᱟᱸᱭ ᱜᱮ ᱫᱟᱲᱮᱭᱟᱜ ᱩᱱᱤ ᱜᱮ᱾ ᱦᱳᱭ, ᱵᱟᱹᱛᱷᱤᱨ ᱢᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱵᱮᱲᱟ ᱵᱮᱲᱟ ᱵᱷᱤᱰᱤᱭᱳ ᱥᱴᱟᱨᱴ ᱦᱩᱭᱩᱜ ᱠᱟᱱᱟ᱾ ᱩᱢ ᱵᱟᱲᱟ ᱡᱚᱢ ᱵᱟᱲᱟ ᱠᱚᱫᱚ ᱦᱩᱭᱱᱟ, ᱟᱨ ᱢᱮᱨᱚᱢ ᱠᱚ ᱧᱮᱞ ᱵᱟᱲᱟ ᱧᱚᱜ ᱦᱩᱭᱩᱜ ᱠᱟᱱᱟ᱾ ᱥᱟᱹᱨᱫᱤ ᱠᱚ ᱜᱤᱫᱽᱨᱟᱹ ᱟᱭᱚᱜ ᱠᱟᱱᱟ ᱠᱚ ᱥᱤᱛᱩᱝ ᱨᱮ᱾ ᱟᱨ ᱡᱟᱹᱯᱩᱫ ᱫᱤᱱ ᱟᱨ ᱨᱮᱭᱟᱲ ᱫᱤᱱ ᱠᱚ ᱦᱚᱯᱚᱱ ᱠᱚ ᱠᱷᱟᱱ ᱫᱚ ᱜᱩᱡᱩᱜ ᱟᱠᱚ ᱯᱨᱟᱭ, ᱨᱟᱵᱟᱝ ᱠᱚᱛᱮ ᱢᱟᱫᱟᱜ ᱟᱠᱚ ᱥᱚᱨᱚᱢ ᱠᱚᱛᱮ᱾ ᱟᱨ ᱥᱤᱛᱩᱝ ᱫᱤᱱ ᱦᱚᱯᱚᱱ ᱠᱚ ᱠᱷᱟᱱ ᱩᱱᱠᱩ ᱫᱚ ᱵᱟᱧᱪᱟᱣ ᱧᱚᱜᱚᱜ ᱟᱠᱚ᱾ ᱛᱚ ᱱᱚᱜᱼᱚᱭ ᱢᱤᱫᱴᱟᱝ ᱱᱮᱥᱴ ᱢᱮᱱᱟᱭᱟ ᱱᱟᱦᱟᱜ ᱥᱤᱨᱤᱭᱟᱥ ᱨᱮ᱾ ᱚᱱᱟ ᱠᱷᱟᱹᱛᱤᱨ ᱛᱮᱦᱮᱧ ᱫᱚ ᱵᱟᱞᱮ ᱥᱮᱱ ᱦᱚᱪᱚ ᱟᱠᱟᱫᱮᱭᱟ ᱜᱩᱯᱤ ᱛᱮ᱾ ᱚᱲᱟᱜ ᱨᱮᱜᱮ ᱞᱮ ᱛᱚᱞ ᱟᱠᱟᱫᱮᱭᱟ᱾ ᱟᱹᱣᱨᱤ ᱦᱚᱯᱚᱱ ᱟᱭᱚᱜᱼᱟᱭ ᱛᱚ, ᱚᱱᱠᱟ ᱧᱮᱞᱚᱜ ᱠᱟᱱᱟ ᱱᱟᱦᱟᱜ᱾ ᱴᱟᱭᱤᱢ ᱠᱚ ᱥᱮᱴᱮᱨ ᱟᱠᱟᱱᱟ ᱟᱡᱟᱜ ᱦᱚᱸ᱾ ᱱᱚᱜᱼᱚᱭ ᱛᱟᱵᱚ ᱛᱤᱱᱟᱹᱜ ᱱᱟᱦᱟᱜ ᱮ ᱦᱚᱯᱚᱱ ᱜᱚᱫᱮᱫ ᱠᱤᱱᱟ? ᱛᱤᱱᱟᱹᱜ? ᱮᱠ ᱪᱮ ᱫᱩᱭ? ᱧᱮᱞ ᱠᱤᱱᱟ ᱵᱚᱱ ᱱᱟᱦᱟᱜ, ᱢᱤᱫᱴᱟᱝ ᱪᱮ ᱵᱟᱨᱭᱟ ᱦᱚᱯᱚᱱᱮᱫ ᱠᱤᱱᱟᱭ᱾ ᱱᱚᱣᱟ ᱫᱚ ᱢᱟᱛᱨᱩ ᱜᱨᱚᱦᱚ ᱠᱟᱱᱟ, ᱪᱷᱟᱹᱲᱤ ᱢᱟᱛᱨᱩ ᱜᱨᱚᱦᱚ᱾ ᱱᱚᱜᱼᱚᱭ ᱯᱟᱞᱦᱟ ᱠᱚ, ᱵᱟᱹᱨᱩ ᱯᱟᱞᱦᱟ, ᱥᱟᱨᱡᱚᱢ ᱯᱟᱞᱦᱟ ᱡᱚᱢᱮᱫᱼᱟ ᱠᱚ, ᱯᱩᱨᱟᱹ ᱟᱠᱟ ᱟᱠᱟᱫ ᱠᱚᱣᱟᱞᱮ᱾ ᱱᱚᱰᱮ ᱵᱟᱨᱭᱟ ᱢᱟ ᱢᱮᱱᱟᱜ ᱠᱤᱱᱟ, ᱱᱩᱭ ᱢᱤᱫᱴᱟᱝ ᱢᱟ, ᱦᱟᱹᱱᱤ ᱢᱤᱫᱴᱟᱝ᱾ ᱱᱚᱣᱟ ᱦᱚᱸ ᱢᱟᱛᱨᱩ ᱜᱨᱚᱦᱚ ᱜᱮ, ᱪᱷᱟᱹᱲᱤ ᱢᱟᱛᱨᱩ ᱜᱨᱚᱦᱚ᱾ ᱱᱩᱭ ᱢᱤᱫᱴᱟᱝ ᱱᱚᱰᱮ, ᱱᱩᱭ ᱦᱚᱸ ᱵᱟᱨᱭᱟ, ᱵᱟᱝ, ᱱᱩᱭ ᱫᱚ ᱢᱤᱫᱴᱟᱝ ᱠᱟᱹᱥᱤ ᱦᱚᱯᱚᱱ, ᱢᱤᱫᱴᱟᱝ ᱫᱚ ᱯᱟᱹᱴᱷᱤ ᱦᱚᱯᱚᱱ᱾ ᱟᱨ ᱱᱩᱭ ᱦᱚᱸ ᱵᱟᱨᱭᱟ ᱠᱟᱹᱥᱤ ᱜᱮ᱾ ᱱᱩᱠᱤᱱ ᱞᱟᱹᱜᱤᱫ ᱦᱚᱸ ᱨᱮᱰᱤ ᱟᱠᱟᱱᱟ ᱡᱚᱢᱟᱜ ᱠᱚ᱾ ᱟᱨ ᱵᱟᱹᱵᱩ ᱫᱚ ᱢᱮᱨᱚᱢ ᱦᱚᱯᱚᱱ ᱥᱟᱶ ᱮᱱᱮᱡ ᱡᱚᱝ ᱠᱟᱱᱟ, ᱮᱱᱮᱡ ᱡᱚᱝ ᱠᱟᱱᱟ ᱥᱠᱩᱞ ᱠᱷᱚᱱ ᱦᱮᱡ ᱟᱛᱮᱱ ᱯᱩᱨᱟᱹ᱾ ᱠᱷᱟᱹᱞᱤ ᱦᱚᱵᱚᱨᱮᱫ ᱠᱚᱣᱟᱭ, ᱦᱮᱵᱮᱫ ᱠᱚᱣᱟᱭ, ᱪᱤᱠᱟᱹᱭᱮᱫ ᱠᱚᱣᱟᱭ᱾ ᱠᱚᱜ ᱧᱚᱜ ᱟᱠᱚ ᱢᱮ᱾ ᱢᱚᱪᱟ ᱠᱚᱨᱮ ᱜᱮᱨᱮᱫ ᱢᱮᱭᱟ ᱠᱚ᱾ ᱢᱟᱢ ᱢᱟᱢ ᱢᱮᱭᱟ ᱠᱚ᱾ ᱚᱪᱚᱜ ᱢᱮ, ᱚᱪᱚᱜ ᱢᱮ ᱵᱟ, ᱪᱷᱟᱰᱮ᱾ ᱢᱟ, ᱢᱟ, ᱢᱟ᱾ ᱟᱞᱚ ᱢᱮᱛᱟᱭ ᱢᱮ, ᱫᱷᱟᱱᱚ᱾ ᱪᱤᱞᱤ ᱧᱩᱛᱩᱢᱟᱭᱟ ᱵᱟ ᱱᱩᱭ? ᱪᱤᱞᱤ ᱧᱩᱛᱩᱢ? ᱥᱚᱵᱷᱚ᱾ ᱚ, ᱥᱚᱵᱷᱚ᱾ ᱚ, ᱥᱚᱵᱷᱚ᱾ ᱵᱟᱹᱵᱩ ᱞᱮᱠᱟᱜᱮ ᱧᱩᱛᱩᱢ ᱢᱮ ᱱᱩᱭ ᱵᱟᱹᱵᱩ ᱦᱚᱸ᱾ ᱥᱩᱵᱷᱚ ᱵᱟᱹᱵᱩ ᱠᱟᱱᱟᱭ᱾ ᱨᱚᱯᱚᱜ ᱧᱚᱜᱚᱜ ᱢᱮᱥᱮ ᱢᱟ᱾ ᱵᱟᱠᱚ ᱨᱚᱯᱚᱜᱼᱟ ᱪᱮ ᱵᱟᱝ ᱨᱚᱯᱚᱜ ᱟᱠᱚ? ᱦᱮᱵᱮ ᱢᱮ, ᱦᱮᱵᱮ ᱢᱮ, ᱫᱩᱞ, ᱦᱮᱵᱮ ᱢᱮ᱾ ᱟᱡᱟᱜ ᱢᱟ ᱴᱷᱮᱱ ᱤᱫᱤ ᱦᱚᱴᱚ ᱠᱟᱜ ᱢᱮ ᱫᱚ᱾ ᱟᱡᱟᱜ ᱢᱟ, ᱟᱡᱟᱜ ᱢᱟ ᱥᱟᱢᱴᱟᱣ ᱠᱟᱜ ᱢᱮ ᱞᱚᱜᱚᱱ᱾ ᱱᱩᱠᱤᱱ ᱦᱚᱸ ᱤᱫᱤ ᱦᱚᱴᱚ ᱠᱟᱹᱠᱤᱱ ᱢᱮ᱾ ᱟᱹᱠᱤᱱᱟᱜ, ᱟᱡᱟᱜ ᱢᱟ ᱴᱷᱮᱱ᱾ ᱡᱚᱛᱚ ᱤᱫᱤ ᱦᱚᱴᱚ ᱠᱟᱠᱚ ᱢᱮ, ᱦᱳᱭ᱾ ᱞᱚᱜᱚᱱ ᱦᱮᱵᱮ ᱟᱛᱮᱱ᱾ ᱦᱮᱵᱮ ᱜᱚᱫ ᱠᱚᱢᱮ᱾ ᱚᱱᱮ ᱚᱱᱠᱟ ᱫᱚ ᱵᱟᱢ, ᱞᱚᱞᱚᱭᱮᱫ ᱢᱮᱭᱟ ᱪᱮ ᱵᱟᱝ? ᱦᱮᱵᱮ ᱜᱚᱫ ᱠᱟᱭ ᱢᱮ᱾ ᱠᱷᱚᱱ ᱛᱚ ᱟᱵᱚᱱᱟᱜ ᱤᱧ ᱫᱩᱧ ᱦᱮᱡ ᱮᱱᱟ, ᱟᱨ ᱦᱮᱡ ᱠᱟᱛᱮ ᱱᱟ ᱫᱩᱲᱩᱵ ᱵᱟᱲᱟ ᱡᱤᱨᱟᱹᱣ ᱦᱩᱭᱱᱟ᱾ ᱟᱨᱦᱚᱸ ᱦᱚᱨ ᱨᱮ ᱢᱤᱫᱴᱟᱝ ᱪᱷᱳᱞᱟ ᱵᱟᱞᱟ ᱞᱮ ᱧᱟᱢ ᱠᱮᱫᱮᱭᱟ, ᱥᱟᱵᱥᱠᱨᱟᱭᱵᱟᱨ ᱪᱷᱳᱞᱟ ᱵᱟᱞᱟ᱾ ᱱᱩᱭ ᱛᱟᱵᱚᱱ ᱮᱢ ᱠᱟᱜᱼᱟᱭ, ᱟᱨ ᱯᱩᱨᱟᱹ ᱛᱟᱡᱟ ᱥᱤᱵᱤᱞ ᱠᱟᱱᱟ᱾ ᱟᱨ ᱡᱚ ᱦᱚᱸ ᱛᱟᱵᱚᱱ ᱧᱮᱞ ᱯᱮ ᱪᱮᱫ ᱞᱮᱠᱟ ᱞᱚᱯᱮ ᱛᱷᱚᱯᱮ ᱯᱩᱨᱟᱹ᱾ ᱟᱨ 10 ᱴᱟᱠᱟ ᱛᱚᱞ᱾ ᱟᱨ ᱱᱚᱛᱮ ᱨᱮᱠᱚ ᱞᱚᱯᱮ ᱛᱷᱚᱯᱮᱭᱮᱫᱼᱟ ᱛᱟᱵᱚᱱ ᱦᱟᱹᱱᱠᱩ ᱢᱮᱨᱚᱢ᱾ ᱟᱨ ᱢᱮᱨᱚᱢ ᱯᱩᱨᱟᱹ ᱞᱮ ᱠᱷᱟᱣᱟᱣᱮᱫ ᱠᱚᱣᱟ ᱛᱟᱵᱚᱱ, ᱵᱮᱸᱜᱟᱲ ᱢᱟ ᱛᱤᱡᱩᱭᱮᱫᱼᱟ ᱠᱚ᱾ ᱮᱱᱠᱷᱟᱱ ᱜᱮᱫ ᱟᱛᱮ ᱯᱩᱨᱟᱹ ᱢᱮᱨᱚᱢ ᱠᱷᱟᱣᱟ ᱦᱩᱭᱩᱜ ᱠᱟᱱᱟ, ᱢᱚᱴᱟ ᱞᱮᱱᱠᱷᱟᱱ ᱠᱚ ᱱᱩᱠᱩ ᱟᱹᱠᱷᱨᱤᱧ ᱦᱩᱭᱩᱜᱼᱟ ᱱᱟ᱾ ᱡᱚᱢ ᱦᱩᱭᱩᱜᱼᱟ ᱱᱟ᱾ ᱡᱚᱢ ᱦᱩᱭᱩᱜᱼᱟ᱾ ᱟᱪᱪᱷᱟ, ᱟᱨ ᱱᱩᱭ ᱡᱚᱢ ᱦᱩᱭᱩᱜᱼᱟᱭ ᱢᱮᱱᱮᱫᱼᱟ, ᱟᱨ ᱡᱤᱞ ᱠᱷᱟᱱ ᱵᱟᱭ ᱡᱚᱢᱟ, ᱢᱮᱨᱚᱢ ᱡᱤᱞ ᱠᱷᱟᱱ᱾ ᱟᱨ ᱛᱟᱵᱚᱱ ᱱᱤᱭᱟᱹ ᱫᱷᱟᱣ ᱫᱚ ᱯᱩᱨᱟᱹ ᱥᱟᱹᱜᱩᱱ ᱟᱠᱟᱱᱟ, ᱱᱚᱝᱠᱟᱱ ᱠᱚ ᱠᱷᱟᱹᱞᱤ ᱠᱚ ᱯᱮᱨᱮᱡ ᱮᱱᱟ᱾ ᱛᱮᱦᱮᱧ ᱮᱱᱟᱝ, ᱱᱚᱛᱮ ᱢᱮ, ᱵᱷᱤᱰᱤᱭᱳ ᱤᱭᱟᱹ ᱢᱮ, ᱠᱮᱢᱮᱨᱟ ᱱᱚᱛᱮ ᱢᱮ᱾ ᱱᱩᱠᱤᱱ ᱵᱟᱨᱭᱟ᱾ ᱮᱱᱟᱝ ᱡᱟᱦᱟᱸ ᱮᱸᱜᱟᱧ ᱫᱮᱠᱷᱟᱣ ᱟᱯᱮ ᱠᱟᱱ ᱛᱟᱦᱮᱸ ᱫᱚ, ᱩᱱᱤ ᱫᱚ ᱚᱞᱨᱮᱰᱤ ᱜᱤᱫᱽᱨᱟᱹ ᱟᱭᱳᱭᱮᱱᱟ᱾ ᱪᱤᱞᱤ ᱠᱚᱯᱮ ᱟᱹᱜᱩ ᱠᱮᱫ ᱠᱚᱣᱟ ᱛᱚᱵᱮ? ᱵᱟᱹᱵᱩ ᱜᱮ ᱵᱟᱨᱭᱟ᱾ ᱯᱩᱨᱟᱹ ᱥᱟᱶᱟᱭ ᱠᱟᱜ, ᱠᱷᱟᱹᱞᱤ ᱵᱟᱨᱭᱟ ᱵᱟᱨᱭᱟ ᱛᱟᱵᱚ᱾ ᱫᱮᱠᱷᱟᱣ ᱧᱟᱜ ᱠᱚ ᱢᱮᱱᱟᱜ ᱠᱚᱣᱟ᱾ ᱵᱟᱹᱵᱩ ᱦᱮᱵᱮ ᱛᱮ ᱵᱟᱨᱮ ᱵᱟᱡᱟᱣᱮᱫ ᱠᱚᱣᱟ᱾ ᱢᱚᱢᱚᱛᱟ ᱜᱨᱩᱦᱚ ᱨᱮ ᱢᱮᱱᱟᱜ ᱠᱚᱣᱟ ᱪᱮ? ᱢᱚᱢᱚᱛᱟ ᱜᱨᱩᱦᱚ ᱥᱮᱫ ᱵᱚ ᱪᱟᱞᱟᱣ ᱞᱮᱱ ᱜᱮ ᱛᱚᱵᱮ᱾ ᱟᱨ ᱱᱩᱠᱩ ᱫᱚ ᱟᱭᱳ ᱠᱚᱫᱚ ᱱᱚᱜᱼᱚ ᱱᱚᱝᱠᱟ ᱞᱮ ᱮᱢᱟ ᱠᱚ ᱠᱟᱱᱟ᱾ ᱵᱮᱸᱜᱟᱲ ᱜᱮᱫ ᱴᱷᱤᱠ ᱠᱟᱛᱮ᱾ ᱵᱟᱭ, ᱵᱟ, ᱜᱚᱡᱮᱭᱟᱢ᱾ ᱪᱤᱠᱟᱹ ᱪᱤᱠᱟᱹ? ᱜᱮᱨ ᱱᱮ᱾ ᱚ ᱦᱚᱸ᱾ ᱜᱮᱨ᱾ ᱦᱚᱸ, ᱛᱷᱤᱨᱚᱜ ᱢᱮ, ᱛᱷᱤᱨᱚᱜ ᱢᱮ᱾ ᱟᱨ ᱱᱩᱭ ᱜᱮ ᱱᱟᱜ ᱛᱟᱵᱚᱱ ᱟᱭᱳ ᱫᱚ᱾ ᱟᱨ ᱦᱚᱯᱚᱱ ᱛᱟᱭ ᱦᱟᱱᱮ ᱚᱠᱟᱨᱮ ᱧᱩᱨ ᱟᱠᱟᱫᱟ ᱦᱟᱸᱜ ᱰᱷᱚᱲᱟ ᱨᱮ᱾ ᱱᱤᱛᱚᱜ ᱜᱮ ᱦᱩᱭ ᱟᱠᱟᱱᱟ, ᱰᱷᱚᱲᱟᱭ ᱟᱬᱜᱚ ᱟᱠᱟᱫᱟ᱾ ᱦᱟᱯᱮ ᱵᱚ ᱨᱟᱠᱟᱵ ᱞᱮᱜᱮ᱾ ᱩᱱᱤ ᱵᱟ ᱨᱟᱠᱟᱵ ᱮᱭᱟ ᱞᱟᱝ᱾ ᱦᱳᱭ᱾ ᱫᱩᱸᱫᱷᱤ ᱟᱭᱳ ᱛᱟᱭ᱾ ᱱᱩᱭ ᱱᱟ ᱟᱢᱤᱡ ᱫᱚ᱾ ᱰᱷᱚᱰᱟ ᱨᱮ ᱧᱩᱨ ᱟᱠᱟᱫ ᱛᱮ ᱜᱚᱴᱟ ᱮᱥᱮᱱ ᱟᱠᱟᱱᱟ᱾ ᱱᱩᱭ ᱛᱟᱵᱚᱱ ᱢᱤᱫᱴᱟᱝ ᱱᱟᱜ ᱦᱮᱸᱫᱮ ᱜᱮ ᱟᱡ ᱟᱭᱳ ᱞᱮᱠᱟ, ᱟᱨ ᱢᱤᱫᱴᱟᱝ ᱫᱮᱠᱷᱟᱣ ᱯᱮᱭᱟ, ᱦᱟᱱᱮ ᱜᱨᱩᱦᱚ ᱨᱮ ᱢᱮᱱᱟᱭᱟ ᱛᱟᱵᱚᱱ ᱚᱲᱟᱜ ᱨᱮ᱾ ᱱᱤᱭᱟᱹ ᱨᱩᱢ ᱟᱨ ᱱᱚᱣᱟ ᱯᱟᱥᱴᱟ ᱨᱩᱢ ᱫᱚ ᱠᱷᱟᱹᱞᱤ ᱢᱮᱨᱚᱢ ᱜᱮ ᱛᱟᱵᱚᱱᱟ ᱡᱚᱛᱚ᱾ ᱱᱩᱭ ᱛᱟᱨᱟ ᱢᱤᱫᱴᱟᱝ᱾ ᱩᱱᱠᱩ ᱯᱩᱨᱟᱹ ᱡᱳᱨᱥᱳᱨ ᱠᱚ ᱪᱷᱩᱴᱟᱹᱣ ᱠᱟᱱᱟ, ᱡᱟᱦᱟᱸᱭ ᱜᱮ ᱫᱟᱲᱮᱭᱟᱜ ᱩᱱᱤ ᱜᱮ᱾ ᱦᱳᱭ, ᱵᱟᱹᱛᱷᱤᱨ ᱢᱮ᱾ ᱩᱱᱠᱩ ᱛᱟᱵᱚᱱ ᱜᱩᱞᱩ ᱜᱩᱞᱩ ᱠᱚ ᱧᱮᱞᱚᱜ ᱠᱟᱱᱟ ᱯᱩᱨᱟᱹ᱾ ᱱᱩᱭ ᱠᱷᱟᱹᱞᱤ ᱡᱩᱸᱵᱩᱭ ᱪᱟᱵᱟ ᱠᱟᱱᱟ ᱠᱚ᱾ ᱟᱨ ᱱᱚᱣᱟ ᱛᱟᱵᱚᱱ ᱪᱮᱫ ᱠᱟᱱᱟ? ᱠᱤᱨᱤᱧ ᱛᱚᱣᱟ, ᱚᱢᱩᱞ ᱛᱚᱣᱟ ᱠᱟᱱᱟ᱾ ᱟᱨ ᱟᱭᱳ ᱠᱚᱢᱟ ᱰᱷᱮᱨ ᱵᱟᱠᱚ ᱛᱚᱣᱟᱭᱮᱜᱼᱟ᱾ ᱚᱱᱠᱟ ᱛᱟᱞᱟ ᱛᱟᱞᱟ ᱠᱷᱟᱣᱟ ᱦᱩᱭᱩᱜ ᱠᱟᱱᱟ᱾ ᱩᱱᱠᱩ ᱮᱸᱜᱟ ᱢᱟ ᱟᱠᱚ ᱜᱮ ᱫᱚ᱾ ᱨᱟᱹᱱᱤ ᱦᱚᱯᱚᱱ ᱫᱚ ᱵᱟᱭ ᱵᱟᱲᱟᱭᱟ᱾ ᱡᱚᱢ ᱪᱟᱵᱟ ᱠᱟᱫᱟ ᱵᱤᱱ ᱵᱟᱪᱮ? ᱯᱩᱨᱟᱹ᱾ ᱥᱤᱵᱤᱞ? ᱯᱩᱨᱟᱹ ᱛᱟᱡᱟ ᱥᱤᱵᱤᱞ ᱠᱟᱱᱟ᱾ ᱟᱨ ᱡᱟᱦᱟᱸ ᱵᱤᱱᱟᱹ ᱢᱮᱨᱚᱢ ᱠᱚ ᱦᱚᱲ ᱠᱚ ᱢᱤᱫ ᱫᱷᱟᱣ ᱛᱮᱠᱚ ᱡᱚᱡᱚᱢ ᱠᱟᱱᱟ᱾ ᱵᱤᱱᱟᱹ ᱥᱟᱨ ᱵᱟᱞᱟ ᱠᱟᱱᱟ ᱪᱮ ᱱᱚᱣᱟ ᱫᱚ, ᱚᱱᱟ ᱛᱮ ᱥᱤᱵᱤᱞ ᱠᱟᱱᱟ᱾ ᱦᱮᱸ᱾ ᱟᱨ ᱚᱱᱟ ᱵᱟᱡᱟᱨ ᱠᱷᱚᱱ ᱢᱚᱴᱟ ᱢᱚᱴᱟ ᱡᱟᱝ ᱛᱷᱚᱲᱟ, ᱚᱱᱟ ᱫᱚ ᱵᱟᱭ ᱥᱤᱵᱤᱞᱟ, ᱚᱱᱟ ᱫᱚ ᱥᱟᱨ ᱵᱟᱞᱟ ᱠᱟᱱᱟ᱾ ᱦᱮᱸ ᱜᱚ᱾ ᱧᱮᱞ᱾ ᱠᱷᱟᱱ ᱫᱚ ᱱᱚᱣᱟ ᱠᱟᱹᱡ ᱠᱟᱹᱡ ᱜᱮ ᱵᱟᱞᱟ ᱜᱮ ᱡᱚᱢ ᱠᱮᱫᱟ ᱵᱚᱱ᱾ ᱫᱮᱡᱚᱜ ᱢᱮᱥᱮ ᱵᱟ, ᱫᱮᱡᱚᱜ ᱢᱮ ᱵᱟ, ᱫᱮᱡᱚᱜ ᱢᱮ ᱵᱟ᱾ ᱢᱟᱥᱮ ᱫᱮᱡ ᱧᱚᱜᱚᱜ ᱢᱮ ᱛᱟᱞᱟᱝ᱾ ᱩᱠᱤᱞ ᱭᱟ, ᱤᱧ ᱠᱚ ᱩᱠᱤᱞ ᱟᱹᱫᱤᱧᱟ ᱛᱟᱦᱮᱸᱫ ᱦᱩᱲᱩ ᱫᱚ᱾ ᱫᱮᱡᱚᱜ ᱢᱮᱥᱮ ᱱᱚᱰᱮ, ᱱᱚᱰᱮ, ᱱᱚᱰᱮ᱾ ᱵᱟᱝ᱾ ᱦᱳᱭ, ᱟᱞᱚᱢ ᱫᱮᱡᱚᱜ, ᱟᱞᱚᱢ ᱫᱮᱡᱚᱜ, ᱟᱞᱚᱢ ᱫᱮᱡᱚᱜ᱾ ᱱᱩᱭ ᱫᱚᱭ ᱵᱷᱮᱜᱟᱨ ᱢᱮᱭᱟ᱾ ᱱᱚᱣᱟ ᱛᱚᱵᱮ ᱮᱢᱟᱭ ᱢᱮ, ᱱᱚᱣᱟ᱾ ᱱᱚᱣᱟ ᱮᱢᱟᱭ ᱢᱮ᱾ ᱵᱟᱭ ᱮᱢᱟ, ᱟᱡ ᱮᱢ ᱵᱟᱝ᱾ ᱴᱷᱩᱝᱞᱩ, ᱮ ᱴᱷᱩᱝᱞᱩ᱾ ᱵᱟᱹᱭ᱾ ᱟᱞᱚ ᱥᱮᱢ ᱚᱱᱠᱟᱭᱟ᱾ ᱫᱮᱞᱟ᱾ ᱤᱧ ᱪᱮᱫ ᱦᱚᱸ ᱵᱟᱹᱧ ᱪᱤᱠᱟᱹ ᱠᱟᱫᱮᱭᱟ᱾ ᱟᱨ ᱴᱷᱩᱝᱞᱩᱢ ᱢᱮᱛᱟᱭ ᱠᱟᱱᱟ? ᱪᱤᱞᱤ ᱠᱟᱱᱟᱭ ᱟᱫᱚ? ᱵᱟᱹᱵᱩ ᱠᱟᱱᱟᱭ᱾ ᱦᱟᱲᱟᱢ᱾ ᱱᱮ ᱟᱡ ᱜᱮ ᱢᱮᱱᱟ, "ᱚᱠᱚᱭ ᱠᱟᱱᱟᱢ ᱵᱟ ᱟᱢ ᱫᱚ?" "ᱤᱧ ᱫᱚ ᱦᱟᱲᱟᱢ᱾" ᱵᱟᱝᱟ, ᱵᱟᱝᱟ, ᱵᱟᱝᱟ᱾ ᱦᱟᱲᱟᱢ ᱠᱟᱱᱟᱭ᱾ ᱵᱟᱝ᱾ ᱦᱟᱲᱟᱢ᱾ ᱚᱠᱚᱭ ᱦᱟᱲᱟᱢ ᱦᱚᱸ ᱵᱟᱝ ᱠᱟᱱᱟ᱾ ᱦᱟᱲᱟᱢ ᱜᱮ᱾ ᱚᱱᱟ ᱦᱤᱞᱳᱜᱟᱜ ᱢᱟᱹᱨᱤᱪ ᱛᱟᱵᱚ ᱱᱚᱜᱼᱚ ᱱᱚᱝᱠᱟ ᱨᱚᱦᱚᱲᱮᱱᱟ᱾ ᱟᱫᱚ ᱵᱮᱥ ᱵᱮᱥᱟᱜ ᱫᱚ ᱵᱟᱪᱷᱟᱣ ᱦᱩᱭᱩᱜᱼᱟ, ᱚᱱᱟ ᱫᱚ ᱫᱚᱠᱟᱱ ᱨᱮ ᱟᱹᱠᱷᱨᱤᱧ ᱦᱩᱭᱩᱜᱼᱟ᱾ ᱯᱩᱨᱟᱹ ᱪᱮᱦᱨᱟ ᱨᱚᱦᱚᱲᱮᱱᱟ, ᱨᱟᱯ ᱨᱟᱯ᱾ ᱢᱤᱫ ᱦᱟᱴᱟᱜ ᱱᱚᱜᱼᱚ ᱱᱚᱝᱠᱟᱱᱟᱜ ᱤᱧ ᱵᱟᱪᱷᱟᱣᱟ ᱱᱟᱦᱟᱜ, ᱪᱮᱦᱨᱟ ᱪᱮᱦᱨᱟ᱾ ᱟᱨ ᱵᱟᱝ ᱪᱮᱦᱨᱟᱜ ᱫᱚ ᱩᱛᱩ ᱦᱩᱭᱩᱜᱼᱟ ᱱᱟᱦᱟᱜ ᱱᱤᱡᱮ᱾ ᱟᱹᱭᱩᱵ ᱫᱟᱠᱟ ᱠᱚ ᱡᱚᱢ ᱠᱮᱜᱼᱟ ᱵᱚᱱ, ᱥᱤᱸᱜᱟᱹᱲ ᱫᱟᱠᱟ ᱱᱟᱜ ᱰᱤᱱᱟᱨ ᱪᱮ ᱵᱟᱝ? ᱤᱧ ᱤᱝᱞᱤᱥ ᱛᱮᱫᱚ ᱵᱟᱹᱧ ᱵᱟᱲᱟᱭᱟ᱾ ᱧᱤᱫᱟᱹ ᱫᱟᱠᱟᱧ ᱵᱟᱲᱟᱭᱟ ᱤᱧ ᱫᱚ᱾ ᱟᱨ ᱡᱚᱢ ᱠᱮᱜᱼᱟ ᱞᱮ, ᱵᱟᱹᱵᱩ ᱫᱚ ᱡᱟᱹᱯᱤᱫ᱾ ᱟᱨ ᱵᱚᱦᱚᱜ ᱛᱟᱵᱚ ᱟᱹᱪᱩᱨᱤᱧ ᱠᱟᱱᱟ, ᱚᱱᱟᱛᱮ ᱱᱟᱜ ᱠᱟᱹᱡ ᱪᱮᱠ ᱧᱚᱜᱤᱧ ᱞᱟᱹᱜᱤᱫ ᱰᱟᱠᱛᱚᱨ᱾ ᱰᱟᱠᱛᱟᱨ᱾ ᱵᱞᱟᱰ ᱯᱨᱮᱥᱟᱨ ᱛᱟᱵᱚᱱ᱾ ᱱᱚᱣᱟ ᱫᱚ ᱱᱤᱦᱟᱹᱛ ᱫᱚᱨᱠᱟᱨ᱾ ᱢᱟ ᱛᱚᱵᱮ᱾ ᱟᱫᱚ ᱛᱟᱵᱚᱱ ᱡᱚᱛᱚ ᱦᱚᱲ ᱚᱲᱟᱜ ᱨᱮᱜᱮ ᱫᱚᱦᱚ ᱫᱚᱨᱠᱟᱨ, ᱮᱢᱟᱨᱡᱮᱱᱥᱤ ᱨᱮ ᱠᱟᱹᱢᱤ ᱮᱢᱟ᱾ ᱚᱱᱟ ᱦᱤᱥᱟᱹᱵ ᱛᱮ ᱥᱚᱛᱚᱨᱠᱚ ᱵᱚ ᱛᱟᱦᱮᱱᱟ᱾ ᱵᱞᱟᱰ ᱯᱨᱮᱥᱟᱨ ᱵᱤᱢᱟᱨ ᱱᱤᱛᱚᱜ ᱟᱹᱰᱤ ᱡᱳᱨ ᱧᱟᱧᱟᱢ ᱠᱟᱱᱟ᱾ ᱚ, ᱛᱤ ᱚᱠᱟ ᱯᱚᱡᱤᱥᱚᱱ ᱨᱮᱧ ᱫᱚᱦᱚᱭᱟ, ᱚᱱᱟ ᱠᱚ ᱵᱟᱢ ᱞᱟᱹᱭᱟᱹᱧ ᱠᱟᱱᱟ, ᱪᱮᱫ ᱞᱮᱠᱟᱱ ᱰᱚᱠᱴᱚᱨ ᱠᱟᱱᱟ? ᱚᱱᱠᱟ ᱛᱮ ᱧᱮᱞᱚᱜ᱾ ᱚᱱᱠᱟ ᱛᱟᱵᱚᱱ᱾ ᱛᱤᱱᱟᱹᱜ ᱡᱳᱨ ᱴᱟᱨᱦᱟᱜ ᱠᱟᱱᱟ ᱛᱟᱭ᱾ ᱴᱷᱤᱠ ᱫᱚ ᱴᱷᱤᱠ ᱜᱮᱭᱟ, ᱟᱫᱚ ᱩᱭᱤᱠ ᱛᱮᱜᱮ ᱯᱟᱞᱮᱱ᱾ ᱴᱷᱤᱠ ᱟᱪᱷᱮ ᱵᱟᱭ ᱴᱷᱤᱠᱟ ᱛᱟᱵᱚᱱ ᱠᱚᱢᱮᱱᱴ ᱠᱟᱛᱮ ᱞᱟᱹᱭ ᱢᱮ, ᱟᱹᱞᱤᱧ ᱢᱟ ᱴᱷᱤᱠ ᱜᱮᱞᱤᱧ ᱵᱩᱡᱷᱟᱹᱣᱮᱫᱼᱟ᱾ ᱤᱧ ᱰᱟᱠᱛᱚᱨ᱾ ᱞᱟᱹᱭ ᱯᱮ ᱱᱟᱦᱟᱜ ᱟᱯᱮ ᱜᱮ᱾ ᱟᱹᱞᱤᱧ ᱫᱚ ᱞᱚᱠ ᱟᱹᱞᱤᱧ ᱦᱮᱸ ᱠᱮᱜᱼᱟ ᱞᱤᱧ ᱮᱱᱠᱷᱟᱱ ᱫᱤᱱ ᱜᱮ ᱵᱟᱝ ᱪᱮ ᱠᱚᱱᱯᱷᱤᱭᱩᱡᱚᱜ ᱟᱹᱞᱤᱧ᱾ ᱰᱟᱠᱛᱚᱨ, ᱪᱮᱠᱤᱝ ᱢᱮ᱾ ᱰᱟᱠᱛᱚᱨ ᱥᱟᱞᱟᱜ ᱪᱮ ᱵᱤᱢᱟᱨ ᱥᱟᱞᱟᱜ ᱰᱟᱠᱛᱚᱨ ᱦᱚᱸ ᱪᱮᱠ ᱠᱟᱫᱟᱭ᱾ ᱟᱨ ᱵᱚᱦᱚᱜ घूरता है। ᱥᱴᱨᱮᱪ᱾ ᱛᱚ ᱱᱚᱜᱼᱚᱭ ᱱᱚᱝᱠᱟ ᱛᱟᱵᱚ ᱛᱮᱦᱮᱧᱟᱜ ᱵᱞᱚᱜ ᱛᱟᱦᱮᱸ ᱠᱟᱱᱟ ᱱᱟᱜ᱾ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱞᱟᱹᱭᱟ᱾ ᱟᱨ ᱟᱡ ᱫᱚ ᱟᱡ ᱛᱮᱜᱮ ᱪᱮᱠᱚᱯ ᱠᱟᱱᱟᱭ, ᱚᱱᱮ ᱚᱱᱠᱟ ᱪᱮᱠᱚᱯᱚᱜ ᱠᱟᱱᱟ᱾ ᱟᱡᱟᱜ ᱫᱚ ᱫᱤᱱ ᱜᱮ ᱦᱟᱭ ᱜᱮ ᱛᱟᱦᱮᱱᱟ ᱟᱨ ᱤᱧᱟᱹᱜ ᱫᱚ ᱞᱚᱜᱼᱟ᱾ ᱟᱡ ᱫᱚ ᱫᱤᱱ ᱜᱮ ᱦᱟᱭ ᱜᱮ ᱛᱟᱦᱮᱱᱟ, ᱦᱟᱭ, ᱦᱟᱭ, ᱦᱟᱭ ᱵᱞᱟᱰ ᱯᱨᱮᱥᱟᱨ ᱵᱟᱞᱟ ᱠᱟᱱᱟ᱾ ᱟᱨ ᱵᱞᱟᱰ ᱜᱨᱩᱯ ᱫᱚ ᱛᱟᱹᱞᱤᱧ ᱥᱮᱢ ᱜᱮᱭᱟ, ᱮᱱᱛᱮ ᱨᱮᱦᱚᱸ ᱟᱡ ᱫᱚ ᱢᱤᱫ ᱨᱮᱦᱚᱸ ᱪᱤᱞᱤ ᱠᱚ ᱩᱭᱦᱟᱹᱨ ᱠᱚᱣᱟ ᱯᱟᱞᱮ, ᱵᱟᱪᱮ ᱢᱟᱨᱮ ᱜᱟᱛᱮ ᱠᱚᱢ ᱩᱭᱦᱟᱹᱨ ᱠᱚᱣᱟ ᱯᱟᱪᱮ᱾ ᱢᱟᱞ ᱠᱚ, ᱢᱟᱞ᱾ ᱚᱱᱟ ᱛᱮᱜᱮ ᱦᱟᱭᱚᱜᱼᱟ ᱵᱷᱟᱹᱭ ᱥᱟᱹᱨᱤᱜᱮ᱾ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ ᱱᱟᱦᱟᱜ᱾ ᱪᱮᱞᱮ? ᱦᱟᱭ ᱟᱠᱟᱱᱟ᱾ ᱛᱤ ᱟᱞᱚᱵᱮ᱾ ᱛᱤ ᱟᱞᱚᱵᱮ᱾ ᱚᱱᱛᱮ ᱜᱮ ᱪᱟᱠᱠᱟᱨ ᱪᱟᱠᱠᱟᱨᱤᱧ ᱵᱩᱡᱷᱟᱹᱣᱮᱫᱼᱟ ᱵᱚᱦᱚᱜ ᱛᱚ᱾ ᱚᱠᱚᱭᱮᱢ ᱩᱭᱦᱟᱹᱨ ᱠᱟᱱᱟ? ᱚᱠᱚᱭᱮᱢ ᱩᱭᱦᱟᱹᱨ ᱠᱟᱱᱟ ᱢᱟᱲᱟᱝ ᱞᱟᱹᱭ ᱢᱮ ᱱᱚᱣᱟ᱾ 135 ᱛᱤ ᱟᱞᱚᱵᱮ ᱛᱟᱢ᱾ ᱚᱠᱚᱭᱮᱢ ᱩᱭᱦᱟᱹᱨ ᱠᱟᱱ ᱛᱮ ᱦᱟᱭᱚᱜ ᱠᱟᱱᱟ ᱛᱟᱢ? ᱩᱱᱤ ᱜᱮ? ᱩᱱᱤ᱾ ᱩᱱᱤ ᱜᱮ? ᱯᱩᱨᱟᱹ? ᱟᱫᱚ ᱩᱛᱟᱹᱨ ᱮᱱᱟ ᱛᱚᱵᱮ᱾ ᱦᱳᱭ ᱜᱚ᱾ ᱡᱟᱹᱯᱤᱫ ᱞᱮᱜᱮ ᱵᱚ ᱛᱟᱵᱚᱱ᱾ ᱵᱤᱥᱛᱤ ᱦᱟᱭ ᱠᱟᱛᱮ ᱫᱟᱬᱟ ᱵᱟᱲᱟᱭ ᱞᱮᱠᱷᱟᱱ ᱛᱟᱵᱚᱱ ᱚᱠᱟ ᱠᱚᱨᱮ ᱵᱷᱤᱸᱫᱟᱹᱲ, ᱚᱱᱟᱛᱮ ᱱᱚᱣᱟ ᱛᱟᱦᱮᱱ ᱠᱷᱟᱱ ᱚᱱᱠᱟ ᱵᱩᱡᱷᱟᱹᱣ ᱠᱷᱟᱱ ᱢᱟᱯ ᱵᱟᱲᱟ ᱜᱚᱫᱟᱞᱤᱧ, ᱡᱚᱠᱷᱟ ᱵᱟᱲᱟ ᱜᱚᱫᱟᱞᱤᱧ, ᱟᱨ ᱯᱩᱨᱟᱹ ᱨᱮᱥᱴ ᱜᱤᱛᱤᱡ ᱛᱷᱤᱨ ᱛᱟᱵᱚᱱ᱾ ᱟᱨᱦᱚᱸ ᱠᱟᱹᱡ ᱯᱷᱨᱮᱥ ᱫᱷᱟᱨᱟ ᱵᱩᱡᱷᱟᱹᱣ ᱞᱮᱠᱷᱟᱱ ᱵᱮᱨᱮᱫ ᱵᱟᱲᱟ ᱦᱩᱭᱩᱜ ᱛᱮ ᱮᱴᱟᱜᱟᱜ ᱠᱚ ᱧᱮᱞ ᱦᱩᱭᱩᱜᱼᱟ ᱪᱮ᱾ ᱦᱳᱭ᱾ ᱚᱱᱟ, ᱱᱚᱣᱟ ᱫᱚᱦᱚ ᱨᱮᱭᱟᱜ ᱫᱚ ᱚᱱᱟ ᱠᱟᱨᱚᱱ ᱛᱟᱹᱞᱤᱧ᱾ ᱦᱮᱸ, ᱟᱢ ᱯᱟᱥᱴᱟ ᱥᱮᱫ ᱠᱷᱚᱱ ᱡᱚᱦᱟᱨ ᱤᱧ ᱟᱢ ᱥᱟᱹᱜᱩᱱ ᱧᱤᱫᱟᱹ᱾ ᱥᱟᱹᱜᱩᱱ ᱧᱤᱫᱟᱹ ᱛᱟᱵᱚᱱ, ᱱᱟᱭ ᱨᱮᱜᱮ ᱱᱟᱯᱟᱭ ᱨᱮᱜᱮ ᱛᱟᱦᱮᱱ ᱢᱟ ᱛᱟᱵᱚᱱ ᱡᱚᱛᱚ᱾ ᱦᱮᱸ᱾ ᱟᱨ ᱤᱧ ᱯᱟᱥᱴᱟ ᱥᱮᱫ ᱠᱷᱚᱱ ᱦᱚᱸ ᱥᱟᱹᱜᱩᱱ ᱧᱤᱫᱟᱹ᱾ ᱟᱹᱰᱤ ᱡᱳᱨ ᱡᱟᱹᱯᱤᱫ ᱥᱟᱱᱟᱧ ᱠᱟᱱᱟ, ᱢᱮᱫ ᱠᱚ ᱦᱩᱰᱤᱧ ᱦᱩᱰᱤᱧ ᱥᱟᱭᱮᱱᱟ᱾ ᱡᱟᱹᱯᱤᱫ ᱞᱮᱜᱮ ᱵᱚ, ᱜᱟᱯᱟ ᱵᱞᱚᱜ ᱨᱮ ᱱᱟᱦᱟᱜ ᱵᱚ ᱧᱟᱯᱟᱢᱟ ᱟᱨᱦᱚᱸ ᱜᱮ᱾